ᱡᱚᱦᱟᱨ ᱜᱮ ᱥᱟᱱᱟᱢ ᱜᱟᱛᱮ ᱠᱚ, ᱛᱮᱦᱮᱧᱟᱜ ᱵᱷᱤᱰᱤᱭᱳ ᱨᱮ ᱟᱯᱮ ᱠᱚ ᱡᱚᱛᱚ ᱜᱮ ᱥᱟᱹᱜᱩᱱ ᱫᱟᱨᱟᱢ ᱢᱮᱱᱟᱜ ᱠᱟᱜᱼᱟ᱾ ᱱᱚᱜᱼᱚᱭ ᱛᱮᱦᱮᱧ ᱫᱚ ᱢᱤᱞ ᱥᱮᱫ ᱞᱮ ᱪᱟᱞᱟᱜ ᱠᱟᱱᱟ᱾ ᱚᱲᱟᱜ ᱠᱷᱚᱱ ᱱᱚᱜᱼᱚᱭ ᱜᱟᱹᱰᱤ ᱨᱮᱞᱮ ᱞᱳᱰ ᱠᱮᱜᱼᱟ, ᱰᱟᱝᱨᱟ ᱜᱟᱹᱰᱤ ᱨᱮ᱾ ᱱᱚᱣᱟ ᱞᱳᱰ ᱯᱚᱨᱮ ᱜᱮ ᱱᱤᱛᱚᱝ ᱢᱤᱞ ᱛᱮᱞᱮ ᱪᱟᱞᱟᱜᱼᱟ ᱟᱨ ᱦᱩᱲᱩ ᱞᱮ ᱨᱤᱫ ᱟᱹᱜᱩ ᱦᱚᱪᱚᱭᱟ᱾ ᱟᱨ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱯᱮ, ᱠᱚᱱᱴᱤᱱᱤᱭᱩ ᱵᱷᱤᱰᱤᱭᱳ ᱟᱞᱚᱯᱮ ᱥᱠᱤᱯᱟ᱾ ᱱᱚᱣᱟ ᱵᱷᱤᱰᱤᱭᱳ ᱨᱮ ᱧᱮᱞ ᱦᱚᱪᱚ ᱵᱚᱱᱟ ᱪᱮᱫ ᱞᱮᱠᱟ ᱦᱩᱲᱩ ᱞᱮ ᱨᱤᱫ ᱮᱫᱟ ᱟᱨ ᱚᱠᱟ ᱴᱷᱮᱱ ᱞᱮ ᱨᱤᱫ ᱮᱫᱟ ᱟᱨ ᱪᱮᱫ ᱞᱮᱠᱟ ᱠᱚ ᱥᱟᱯᱷᱟᱭᱮᱫᱼᱟ, ᱱᱚᱣᱟ ᱡᱚᱛᱚ ᱧᱮᱞ ᱦᱚᱪᱚ ᱵᱚᱱᱟ ᱱᱚᱣᱟ ᱵᱷᱤᱰᱤᱭᱳ ᱨᱮ᱾ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱱᱤᱦᱟᱹᱛ ᱧᱮᱞ ᱯᱮ, ᱵᱷᱤᱰᱤᱭᱳ ᱟᱞᱚᱯᱮ ᱥᱠᱤᱯᱟ᱾ ᱛᱚ ᱞᱟᱦᱟ ᱥᱮᱫ ᱢᱟ ᱵᱷᱤᱰᱤᱭᱳ ᱵᱚᱱ ᱧᱮᱞ ᱞᱟᱹᱜᱤᱫ ᱟᱨ ᱮᱱᱡᱚᱭ ᱛᱟᱵᱚᱱ ᱯᱮ᱾ ᱡᱟᱦᱟᱸᱭ ᱜᱮ ᱱᱚᱣᱟ ᱪᱮᱱᱮᱞ ᱨᱮᱯᱮ ᱱᱟᱣᱟ ᱜᱮᱭᱟ, ᱮᱸᱰᱮᱠᱷᱟᱱ ᱥᱟᱵᱥᱠᱨᱟᱭᱤᱵ ᱫᱚᱦᱚ ᱠᱟᱜ ᱯᱮ᱾ ᱱᱚᱜᱼᱚᱭ ᱱᱚᱸᱰᱮ ᱜᱮ ᱱᱚᱣᱟ ᱫᱚ ᱢᱤᱞ ᱚᱲᱟᱜ ᱠᱟᱱᱟ᱾ ᱱᱚᱸᱰᱮ ᱜᱮᱞᱮ ᱦᱮᱡ ᱠᱟᱱᱟ, ᱱᱚᱣᱟ ᱰᱟᱝᱨᱟ ᱜᱟᱹᱰᱤ ᱛᱮ ᱱᱤᱛᱚᱜ ᱦᱩᱲᱩ ᱞᱮ ᱟᱹᱜᱩ ᱠᱮᱫᱟ᱾ ᱟᱨ ᱰᱟᱝᱨᱟ ᱫᱚ ᱦᱟᱱᱛᱮ ᱨᱮᱞᱮ ᱛᱚᱞ ᱠᱟᱜ ᱠᱤᱱᱟ᱾ ᱟᱞᱮ ᱥᱮᱫ ᱫᱚ ᱵᱮᱥᱤᱨ ᱵᱷᱟᱜᱽ ᱰᱟᱝᱨᱟ ᱜᱟᱹᱰᱤ ᱛᱮᱜᱮ ᱞᱮ ᱥᱟᱜᱟᱲ ᱟᱹᱜᱩᱭ ᱛᱟᱦᱮᱱ ᱦᱩᱲᱩ ᱠᱚ, ᱪᱮᱫᱟᱜ ᱡᱮ ᱟᱞᱮ ᱥᱮᱫ ᱫᱚ ᱮᱠᱫᱚᱢ ᱯᱩᱨᱟᱹ ᱜᱮ ᱯᱩᱨᱟᱹ ᱰᱤᱦᱟᱹᱛᱤ ᱮᱞᱟᱠᱟ ᱠᱟᱱᱟ᱾ ᱮᱠᱫᱚᱢ ᱢᱟᱱᱮ ᱜᱟᱹᱰᱤ ᱜᱷᱚᱲᱟ ᱦᱚᱸ ᱟᱹᱰᱤ ᱠᱚᱢᱮ ᱧᱟᱢᱚᱜᱼᱟ, ᱟᱨ ᱧᱟᱢᱚᱜ ᱨᱮᱦᱚᱸ ᱥᱩᱨ ᱤᱠᱷᱟᱹᱛᱮ ᱚᱱᱟᱛᱮ ᱜᱟᱹᱰᱤ ᱛᱮᱞᱮ ᱟᱹᱜᱩ ᱠᱮᱜᱼᱟ, ᱰᱟᱝᱨᱟ ᱜᱟᱹᱰᱤ ᱛᱮᱜᱮ᱾ ᱟᱨ ᱱᱚᱣᱟ ᱛᱮᱜᱮ ᱟᱞᱮ ᱫᱚᱞᱮ ᱤᱫᱤ ᱟᱹᱜᱩᱭ ᱛᱟᱦᱮᱱ᱾ ᱱᱩᱠᱤᱱ ᱱᱚᱸᱰᱮ ᱞᱮ ᱛᱚᱞ ᱠᱟᱜ ᱠᱤᱱᱟ, ᱱᱚᱸᱰᱮ ᱵᱩᱥᱩᱵ ᱞᱮ ᱮᱢ ᱠᱟᱜ ᱠᱤᱱᱟ, ᱱᱩᱠᱤᱱ ᱠᱤᱱ ᱧᱮᱞᱚᱜ ᱠᱟᱱᱟ᱾ ᱟᱨᱦᱚᱸ ᱵᱷᱤᱰᱤᱭᱳ ᱞᱟᱦᱟ ᱥᱮᱫ ᱧᱮᱞ ᱦᱚᱪᱚ ᱵᱚᱱᱟ, ᱠᱚᱱᱴᱤᱱᱤᱭᱩ ᱛᱟᱦᱮᱱ ᱛᱟᱵᱚᱱ ᱯᱮ, ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱯᱮ᱾ ᱱᱚᱜᱼᱚᱭ ᱱᱤᱛᱚᱜ ᱱᱚᱜᱼᱚᱭ ᱢᱤᱞ ᱞᱮ ᱵᱚᱞᱚ ᱟᱠᱟᱱᱟ᱾ ᱤᱫᱤ ᱞᱟᱦᱟᱭᱮᱜᱼᱟ, ᱩᱥᱠᱮ ᱵᱟᱫ ᱟᱞᱮ ᱞᱮ ᱤᱫᱤᱭᱮᱫᱟ᱾ ᱩᱱᱠᱩ ᱟᱞᱮ ᱠᱷᱚᱱ ᱞᱟᱦᱟ ᱨᱮᱠᱚ ᱦᱮᱡ ᱟᱠᱟᱱᱟ᱾ ᱚᱸᱰᱮ ᱩᱱᱤ ᱯᱮᱨᱮᱡ ᱮᱱ ᱛᱟᱭ ᱛᱮ ᱟᱛᱟᱝ ᱠᱟᱛᱮ ᱚᱱᱟ ᱡᱟᱹᱲᱤᱭᱟᱭ᱾ ᱩᱥᱠᱮ ᱵᱟᱫ ᱯᱷᱤᱨ ᱟᱨᱦᱚᱸ ᱟᱛᱟᱝ ᱯᱮᱨᱮᱡᱚᱜ ᱛᱟᱭᱟ, ᱚᱱᱟ ᱯᱷᱤᱨ ᱩᱵᱟᱭ᱾ ᱟᱨ ᱱᱩᱠᱤᱱ ᱨᱤᱫ ᱠᱟᱛᱮ ᱜᱮ ᱟᱞᱮ ᱫᱚᱞᱮ, ᱱᱩᱭ ᱞᱟᱲᱟᱭᱮᱫ ᱠᱟᱱᱟ ᱵᱟᱵᱟ, ᱟᱞᱮ ᱫᱚ ᱯᱚᱨᱮ ᱛᱮᱞᱮ ᱨᱤᱫᱟ᱾ ᱱᱩᱠᱤᱱ ᱱᱚᱛᱮ ᱨᱮ ᱞᱩᱵᱩᱜ ᱠᱤᱱ ᱵᱷᱚᱨᱟᱣᱮᱫ ᱠᱟᱱᱟ᱾ ᱪᱮᱫ ᱵᱮᱱ ᱵᱮᱱᱟᱣ ᱮᱫᱟ? ᱦᱮᱸ? ᱦᱮᱸ, ᱪᱮᱫ ᱮᱢ ᱵᱮᱱᱟᱣ ᱮᱫᱟ? ᱱᱚᱜᱼᱚᱭ ᱞᱮ ᱞᱟᱫᱮ ᱠᱟᱜᱼᱟ᱾ ᱛᱤᱱᱟᱹᱜ ᱵᱷᱚᱨᱟ ᱢᱮᱱᱟᱜᱼᱟ? ᱱᱚᱜᱼᱚᱭ ᱱᱤᱛᱚᱝ ᱫᱚ ᱨᱤᱫ ᱢᱩᱪᱟᱹᱫ ᱠᱮᱫᱟᱞᱮ, ᱱᱤᱛᱚᱝ ᱫᱚ ᱞᱟᱫᱮ ᱠᱟᱛᱮ ᱞᱮ ᱤᱫᱤᱭᱟ ᱚᱲᱟᱜ ᱛᱮ᱾